ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱵᱩᱫᱷᱤᱱᱟᱛᱷ ᱴᱩᱰᱩ ᱧᱩᱛᱩᱢᱟᱱ ᱢᱤᱫᱴᱟᱝ ᱟᱹᱫᱤᱵᱟᱹᱥᱤ ᱦᱚᱲᱟᱜ 4 ᱮᱠᱚᱨ ᱠᱷᱚᱱ ᱦᱚᱸ ᱡᱟᱹᱥᱛᱤ ᱦᱟᱥᱟ ᱡᱟᱭᱜᱟ ᱢᱮᱱᱟᱜ ᱛᱟᱭᱟ᱾ ᱢᱮᱱᱠᱷᱟᱱ ᱡᱚᱢᱤ ᱢᱟᱯᱷᱤᱭᱟ ᱠᱚ ᱩᱱᱤᱭᱟᱜ ᱦᱟᱥᱟ ᱡᱚᱵᱚᱨ ᱛᱮᱠᱚ ᱫᱚᱠᱷᱚᱞ ᱮᱫᱟ᱾ ᱱᱚᱣᱟ ᱜᱷᱚᱴᱚᱱ ᱫᱚ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱟᱢᱥᱟᱜᱚᱨ ᱜᱨᱟᱢ ᱯᱚᱧᱪᱟᱭᱮᱛ ᱨᱮᱱᱟᱜ ᱫᱷᱩᱞᱟᱯᱩᱨ ᱟᱹᱛᱩ ᱨᱮ ᱦᱩᱭ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱥᱟᱱᱟᱢ ᱟᱹᱛᱩ ᱦᱚᱲ ᱠᱚ ᱥᱟᱶᱛᱮ ᱡᱮᱮᱢᱮᱢ ᱨᱮᱱ ᱠᱟᱹᱢᱤᱭᱟᱹᱨ ᱠᱚ ᱟᱠᱚᱣᱟᱜ ᱨᱟᱹᱜᱤ ᱠᱚ ᱥᱚᱫᱚᱨ ᱠᱮᱫᱟ᱾ ᱩᱱᱠᱩᱣᱟᱜ ᱢᱮᱱ, ᱩᱥᱟᱹᱨᱟ ᱥᱟᱺᱦᱤᱡ ᱫᱳᱥᱤᱫᱟᱨ ᱠᱚ ᱟᱨᱮᱥᱴ ᱠᱟᱛᱮ ᱠᱳᱰᱨᱟ ᱥᱟᱥᱮᱛ ᱠᱚ ᱧᱟᱢ ᱢᱟ ᱟᱨ ᱡᱟᱦᱟᱸᱭᱟᱜ ᱡᱚᱢᱤ ᱠᱚ ᱫᱚᱠᱷᱚᱞ ᱟᱠᱟᱫᱟ ᱩᱱᱤᱭᱟᱜ ᱡᱚᱢᱤ ᱩᱱᱤ ᱡᱟᱛᱮ ᱞᱚᱜᱚᱱ ᱠᱷᱚᱱ ᱞᱚᱜᱚᱱ ᱨᱩᱣᱟᱹᱲᱮ ᱧᱟᱢ ᱢᱟ᱾ এখানে বসবাসের অধিকার এবং তাদের সম্পত্তি, পৈতৃক সম্পত্তির অধিকার দিতে হবে। কী করে, কী কারণে জেনারেলরা এখানে ঢুকলো, সেইগুলো আপনারা দেখুন, তাদের নামগুলো কাটিয়ে দেওয়া হোক। এবং সেইখানে বিএলআরও থেকে যারা এসেছিলেন প্রতিনিধিরা, তারা আশ্বাস দিয়েছেন, ওনারা মাপ করে গেছেন, দেখলেন, আমাদের দখলটা দেখা হলো, আমরা দখল করে আমরা ঝাড়খণ্ড মুক্তি মোর্চার ঝান্ডা গেড়লাম। আরএস মাপের পরে সমস্ত বাড়িগুলো ছিল, মিনিমাম 20 বছর না থাকার ফলে কোনো আদিবাসীদের বিভিন্ন গ্রামের ঝগড়াঝাটি হওয়াতে এখান থেকে সব পালিয়ে যায়। পালিয়ে যাওয়ার পরে এখানে ওই জেনারেল লোক এসে বসে যায়, ঘর দুয়ার করতে শুরু করে। এবং একজন জমি মাফিয়া, সে তার নাম করে সমস্তকে বিক্রি করে টাকা, কোটি কোটি টাকা এখানে উপার্জন করেছে। ওনারা বলছেন, দেখুন, আমরা তো কাগজ করে দিয়েছে। আমরা বললাম, আদিবাসীদের সম্পত্তি কোনোদিন বিক্রি করা যায় না, জেনারেলবাসী মানুষকে দেওয়া যায় না। তা আপনাদের কিভাবে হয়েছে সেটা আমরা জানি না। আমাদের 4 একর 62 পরিমাণ আমাদের মাপ করে দেওয়া হোক, তারপরে অবশিষ্ট যা থাকে আপনাদের। ᱵᱷᱟᱨᱚᱛ ᱫᱤᱥᱚᱢ ᱥᱟᱹᱫᱷᱤᱱ ᱠᱟᱛᱮ 30 ᱥᱮᱨᱢᱟ ᱠᱷᱚᱱ ᱦᱚᱸ ᱡᱟᱹᱥᱛᱤ ᱦᱩᱭᱮᱱᱟ, ᱢᱮᱱᱠᱷᱟᱱ ᱱᱤᱛ ᱦᱚᱸ ᱵᱷᱟᱨᱚᱛ ᱨᱮᱱᱟᱜ ᱟᱹᱰᱤ ᱟᱭᱢᱟ ᱴᱚᱴᱷᱟ ᱨᱮᱜᱮ ᱟᱹᱫᱤᱢ ᱠᱚ ᱛᱟᱞᱟᱨᱮ ᱱᱤᱛ ᱦᱚᱸ ᱧᱮᱞᱚᱜ ᱠᱟᱱᱟ ᱧᱩ ᱫᱟᱜ ᱨᱮᱱᱟᱜ ᱟᱱᱟᱴ ᱮᱴᱠᱮᱴᱚᱬᱮ᱾ ᱟᱨ ᱚᱱᱠᱟ ᱜᱮ ᱛᱮᱦᱮᱧ ᱢᱤᱫᱴᱟᱝ ᱪᱤᱛᱟᱹᱨ ᱧᱮᱞ ᱧᱟᱢᱮᱱᱟ ᱡᱷᱟᱲᱠᱷᱚᱸᱰ ᱯᱚᱱᱚᱛ ᱫᱷᱟᱞᱵᱷᱩᱢᱜᱚᱲ ᱵᱚᱱᱚᱛ ᱨᱮᱱᱟᱜ ᱠᱟᱨᱩᱠᱟᱴᱟ ᱟᱹᱛᱩ ᱨᱮ᱾ ᱠᱟᱨᱩᱠᱟᱴᱟ ᱟᱹᱛᱩ ᱨᱮ ᱥᱮᱫᱟᱭ ᱠᱷᱚᱱ ᱜᱮ ᱟᱹᱫᱤᱵᱟᱹᱥᱤ ᱠᱚ ᱜᱤᱨᱟᱹᱵᱟᱹᱥᱤ ᱠᱟᱛᱮ ᱢᱮᱱᱟᱜ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱚᱱᱟ ᱟᱹᱛᱩ ᱨᱮᱱ ᱟᱹᱫᱤᱢ ᱠᱚ ᱟᱯᱱᱟᱨᱟᱜ ᱟᱹᱛᱩ ᱵᱟᱹᱜᱤ ᱠᱟᱛᱮ ᱮᱴᱟᱜ ᱟᱹᱛᱩ ᱛᱮ ᱧᱩ ᱫᱟᱜ ᱟᱹᱜᱩ ᱪᱟᱞᱟᱜ ᱦᱩᱭᱩᱜ ᱠᱟᱱ ᱛᱟᱠᱚᱣᱟ᱾ ᱪᱮᱫᱟᱜ ᱥᱮ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱠᱷᱚᱱ ᱦᱮᱱᱰ ᱯᱟᱢᱯ ᱚᱱᱟ ᱟᱹᱛᱩ ᱨᱮ ᱵᱟᱝ ᱠᱚ ᱮᱢ ᱟᱠᱟᱫ ᱠᱚᱣᱟ᱾ ᱟᱨ ᱚᱱᱟ ᱟᱹᱛᱩ ᱨᱮᱱ ᱦᱚᱲ ᱠᱚᱣᱟᱜ ᱦᱟᱞᱚᱛ ᱦᱚᱸ ᱟᱹᱰᱤ ᱜᱮ ᱵᱟᱹᱲᱤᱡ ᱜᱮᱭᱟ᱾ ᱟᱨ ᱡᱟᱦᱟᱸ ᱠᱷᱟᱹᱛᱤᱨ ᱛᱮ ᱚᱱᱟ ᱟᱹᱛᱩ ᱨᱮᱱ ᱦᱚᱲ ᱫᱟᱜ ᱟᱱᱟᱴ ᱠᱷᱟᱹᱛᱤᱨ ᱨᱮ ᱢᱮᱱᱟᱜ ᱠᱚᱣᱟ᱾ ᱧᱮᱞᱟᱵᱚᱱ ᱛᱮᱦᱮᱧᱟᱜ ᱮᱴᱟᱜ ᱠᱷᱚᱵᱚᱨ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱨᱮᱱᱟᱜ ᱯᱳᱨᱥᱩᱞᱤ ᱠᱷᱚᱱ ᱵᱷᱟᱞᱠᱟ ᱯᱟᱦᱟᱲ ᱨᱳᱰ ᱟᱹᱰᱤ ᱜᱮ ᱵᱟᱹᱲᱤᱡ ᱜᱮᱭᱟ, ᱡᱟᱦᱟᱸ ᱠᱷᱟᱹᱛᱤᱨ ᱯᱟᱹᱴᱷᱩᱣᱟᱹ ᱜᱤᱫᱽᱨᱟᱹ ᱥᱟᱶᱛᱮ ᱨᱩᱣᱟᱹ ᱦᱟᱹᱥᱩ ᱦᱚᱲ ᱠᱚᱣᱟᱜ ᱦᱤᱡᱩᱜ ᱥᱮᱱᱚᱜ ᱚᱠᱛᱮ ᱨᱮ ᱟᱹᱰᱤ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱷᱟᱹᱛᱤᱨ ᱜᱮ ᱟᱹᱛᱩ ᱦᱚᱲᱟᱜ ᱢᱮᱱ ᱩᱥᱟᱹᱨᱟ ᱥᱟᱺᱦᱤᱡ ᱟᱨᱦᱚᱸ ᱫᱚᱲᱦᱟ ᱛᱮ ᱱᱟᱯᱟᱭ ᱥᱟᱺᱦᱤᱡ ᱰᱟᱦᱟᱨ ᱡᱩᱛᱨᱟᱹᱣ ᱨᱮᱱᱟᱜ ᱵᱚᱱᱫᱮᱡ ᱦᱟᱛᱟᱣ ᱦᱩᱭᱩᱜ ᱢᱟ ᱥᱚᱨᱠᱟᱨ ᱯᱟᱦᱴᱟ ᱥᱮᱫ ᱠᱷᱚᱱ᱾ ᱵᱟᱰᱟᱭ ᱛᱮᱱᱟᱜ ᱠᱟᱛᱷᱟ ᱠᱟᱱᱟ, ᱵᱟᱝᱢᱟ ᱚᱱᱟ ᱵᱟᱠᱷᱨᱟ ᱨᱮ ᱟᱭᱢᱟ ᱫᱷᱟᱣ ᱥᱚᱨᱠᱟᱨ ᱨᱮᱱ ᱟᱹᱢᱟᱹᱞᱤᱭᱟᱹ ᱠᱚ ᱵᱟᱰᱟᱭ ᱦᱚᱪᱚ ᱟᱠᱟᱫ ᱠᱚᱣᱟ, ᱪᱤᱴᱷᱤ ᱥᱟᱠᱟᱢ ᱦᱚᱸᱠᱚ ᱮᱢ ᱟᱠᱟᱫ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱫᱚᱲᱦᱟ ᱛᱮ ᱚᱱᱟ ᱰᱟᱦᱟᱨ ᱡᱩᱛᱨᱟᱹᱣ ᱨᱮᱱᱟᱜ ᱵᱚᱱᱫᱮᱡ ᱵᱟᱝ ᱦᱟᱛᱟᱣ ᱟᱠᱟᱱᱟ ᱥᱚᱨᱠᱟᱨ ᱯᱟᱦᱴᱟ ᱠᱷᱚᱱ᱾ ᱦᱚᱨ ᱫᱚ ᱢᱮᱱ ᱫᱚ ᱜᱟᱱᱚᱜᱼᱟ ᱟᱹᱰᱤ ᱠᱷᱟᱨᱟᱯ, ᱢᱟᱱᱮ ᱵᱮᱥ ᱫᱚ ᱞᱟᱹᱭ ᱵᱟᱭ ᱜᱟᱱᱚᱜᱼᱟ᱾ ᱱᱚᱜᱼᱚᱭ ᱛᱚ 3-4 ᱥᱟᱞ ᱜᱮ ᱱᱟᱦᱟᱜ ᱱᱤᱝᱠᱟᱹ ᱠᱷᱟᱨᱟᱯ ᱨᱮᱜᱮ ᱦᱮᱱᱟᱜᱼᱟ᱾ ᱦᱤᱡᱩᱜ ᱥᱮᱱᱚᱜ ᱛᱤᱱᱟᱹᱜ ᱴᱟ ᱮᱴᱠᱮᱴᱚᱬᱮ ᱥᱤᱨᱡᱟᱹᱣ? ᱟᱹᱰᱤ, ᱱᱚᱜᱼᱚᱭ ᱛᱟᱲᱟᱢ ᱛᱮᱦᱚᱸ ᱠᱚᱥᱴᱚ ᱵᱩᱡᱷᱟᱹᱜᱼᱟ᱾ ᱨᱩᱜᱤ ᱠᱚ ᱡᱩᱫᱤ ᱱᱚᱝᱠᱟ ᱛᱮ ᱦᱤᱡᱩᱜ ᱥᱮᱱᱚᱜ ᱟᱠᱚ, ᱪᱮᱫ ᱞᱮᱠᱟ? ᱟᱹᱰᱤ ᱢᱩᱥᱠᱤᱞ, ᱟᱹᱰᱤ ᱢᱩᱥᱠᱤᱞ᱾ ᱦᱚᱨ ᱢᱟ ᱱᱚᱝᱠᱟ ᱚᱥᱩᱵᱤᱫᱷᱟ ᱦᱮᱱᱟᱜᱼᱟ ᱠᱤ ᱱᱚᱣᱟ ᱦᱚᱨ ᱛᱮ ᱦᱤᱡᱩᱜ ᱡᱳᱜᱽᱜᱚ ᱜᱮ ᱵᱟᱝ ᱠᱟᱱᱟ᱾ ᱡᱩᱫᱤ ᱵᱟᱭ ᱪᱟᱱᱥ ᱡᱩᱫᱤ ᱡᱟᱦᱟᱸᱭ ᱰᱮᱞᱤᱵᱷᱟᱨᱤ ᱯᱮᱥᱮᱱᱴ ᱠᱚᱠᱚ ᱪᱟᱞᱟᱜᱼᱟ, ᱛᱚ ᱩᱱᱤ ᱫᱚ ᱦᱚᱥᱯᱤᱴᱟᱞ ᱫᱚ ᱵᱟᱭ ᱥᱮᱴᱮᱨᱚᱜᱼᱟᱭ᱾ ᱵᱟᱝ, ᱚᱱᱠᱟ ᱢᱟ 4 ᱥᱮᱨᱢᱟ ᱞᱟᱦᱟ ᱦᱩᱭ ᱛᱟᱦᱮᱱᱟ᱾ ᱱᱟᱣᱟ ᱫᱚ ᱱᱚᱣᱟ ᱨᱚᱵᱤᱱ ᱪᱚᱠ ᱠᱷᱚᱱ, ᱟᱞᱮ ᱨᱚᱥᱯᱟᱞ ᱨᱚᱵᱤᱱ ᱪᱚᱠ ᱠᱷᱚᱱᱟᱜ ᱮᱠᱫᱚᱢ ᱜᱟᱹᱵᱷᱟᱹᱨᱤᱭᱟᱹ ᱫᱷᱟᱹᱵᱤᱡ ᱛᱟᱦᱮᱸ ᱠᱟᱱᱟ ᱨᱳᱰ ᱢᱟ᱾ ᱟᱪᱪᱷᱟ᱾ ᱢᱮᱱᱠᱷᱟᱱ ᱚᱱᱟ ᱪᱟᱞᱟᱣ ᱜᱮ ᱱᱩᱠᱩ ᱵᱤᱪᱩᱞᱤᱭᱟ ᱠᱚ ᱮᱠᱫᱚᱢ ᱨᱳᱰ ᱜᱮ ᱵᱮᱥ ᱴᱷᱤᱠ ᱵᱟᱠᱚ ᱵᱮᱱᱟᱣ ᱮᱫᱟ᱾ ᱱᱚᱣᱟ ᱫᱚ ᱟᱹᱞᱤᱧ ᱦᱚᱸᱞᱤᱧ ᱵᱟᱲᱟᱭᱟ, ᱱᱚᱣᱟ ᱦᱚᱨ ᱫᱚ ᱠᱷᱟᱨᱟᱯ ᱟᱠᱟᱱ ᱜᱮᱭᱟ᱾ ᱢᱮᱱᱠᱷᱟᱱ ᱪᱮᱛᱟᱱ ᱞᱮᱵᱮᱞ ᱞᱤᱧ ᱵᱟᱲᱟᱭ ᱦᱚᱪᱚ ᱟᱠᱟᱫ ᱠᱚᱣᱟ᱾ ᱟᱫᱚ ᱠᱳᱵᱷᱤᱰ ᱯᱨᱳᱴᱳᱠᱚᱞ ᱠᱷᱟᱹᱛᱤᱨ ᱦᱚᱭᱛᱳ ᱫᱮᱨᱤᱜ ᱠᱟᱱ ᱜᱮᱭᱟ᱾ ᱢᱮᱱᱠᱷᱟᱱ ᱟᱹᱞᱤᱧ ᱪᱮᱥᱴᱟᱭᱮᱫᱼᱟ ᱞᱤᱧ ᱡᱟᱛᱮ ᱪᱮᱛᱟᱱ ᱞᱮᱵᱮᱞ ᱟᱨᱚ ᱞᱤᱧ ᱵᱟᱲᱟᱭ ᱠᱮᱜᱼᱟ ᱡᱮ ᱱᱚᱣᱟ ᱦᱚᱨ ᱵᱮᱱᱟᱣ ᱞᱟᱹᱜᱤᱫ ᱪᱮᱥᱴᱟᱭᱮᱫᱼᱟ ᱞᱤᱧ, ᱵᱮᱵᱚᱥᱛᱷᱟᱭᱮᱫᱼᱟ ᱞᱤᱧ ᱡᱟᱛᱮ ᱱᱟᱯᱟᱭ ᱞᱚᱜᱚᱱ ᱛᱮᱭᱟᱨᱚᱜ ᱢᱟ᱾ ᱡᱷᱟᱲᱠᱷᱚᱸᱰ ᱯᱚᱱᱚᱛ ᱨᱮᱱᱟᱜ ᱠᱷᱟᱹᱞᱤ ᱱᱚᱣᱟ ᱟᱹᱛᱩ ᱥᱩᱢᱩᱝ ᱫᱚ ᱵᱟᱝᱟ, ᱱᱚᱝᱠᱟᱱᱟᱜ ᱟᱹᱰᱤ ᱟᱭᱢᱟ ᱟᱹᱛᱩ ᱴᱚᱞᱟ ᱜᱮ ᱢᱮᱱᱟᱜ ᱟᱠᱟᱫᱟ ᱟᱹᱫᱤᱢ ᱠᱚᱣᱟᱜ, ᱡᱟᱦᱟᱸ ᱠᱚᱨᱮ ᱫᱚ ᱧᱩ ᱫᱟᱜ ᱨᱮᱱᱟᱜ ᱵᱚᱱᱫᱮᱡ ᱵᱟᱹᱱᱩᱜ ᱟᱠᱟᱫᱟ, ᱱᱟᱯᱟᱭ ᱰᱟᱦᱟᱨ ᱵᱟᱹᱱᱩᱜ ᱟᱠᱟᱫᱟ, ᱠᱟᱨᱮᱱᱴ ᱵᱟᱹᱱᱩᱜ ᱟᱠᱟᱫᱟ᱾ ᱟᱨ ᱱᱚᱣᱟ ᱠᱚ ᱟᱹᱛᱩ ᱴᱚᱞᱟ ᱫᱚ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱠᱚᱣᱟᱜ ᱟᱹᱛᱩ ᱴᱚᱞᱟ ᱨᱮᱜᱮ ᱧᱮᱞᱚᱜ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ 30 ᱥᱮᱨᱢᱟ ᱠᱷᱚᱱ ᱦᱚᱸ ᱡᱟᱹᱥᱛᱤ ᱦᱩᱭᱮᱱᱟ, ᱢᱮᱱᱠᱷᱟᱱ ᱮᱱᱛᱮ ᱨᱮᱦᱚᱸ ᱱᱚᱣᱟ ᱠᱚ ᱟᱹᱛᱩ ᱴᱚᱞᱟ ᱨᱮ ᱱᱟᱯᱟᱭ ᱧᱩ ᱫᱟᱜ, ᱠᱟᱨᱮᱱᱴ, ᱱᱟᱯᱟᱭ ᱛᱟᱲᱟᱢ ᱰᱟᱦᱟᱨ ᱨᱮᱱᱟᱜ ᱵᱚᱱᱫᱮᱡ ᱫᱚ ᱱᱤᱛ ᱫᱷᱟᱹᱵᱤᱡ ᱛᱮ ᱵᱟᱝ ᱥᱮᱴᱮᱨ ᱟᱠᱟᱱᱟ᱾ ᱡᱟᱦᱟᱸ ᱚᱠᱛᱮ ᱨᱮ ᱵᱷᱳᱴ ᱦᱤᱡᱩᱜᱼᱟ, ᱟᱹᱛᱩ ᱴᱚᱞᱟ ᱨᱮ ᱚᱲᱟᱜ ᱚᱲᱟᱜ ᱪᱟᱞᱟᱣ ᱠᱟᱛᱮ ᱥᱟᱱᱟᱢ ᱦᱚᱲ ᱜᱮ ᱵᱷᱳᱴ ᱠᱚ ᱠᱷᱚᱭ ᱠᱚᱣᱟ᱾ ᱢᱮᱱᱠᱷᱟᱱ ᱡᱟᱦᱟᱸ ᱞᱮᱠᱟ ᱜᱮ ᱵᱷᱳᱴ ᱯᱟᱨᱚᱢᱚᱜᱼᱟ, ᱮᱱᱠᱷᱟᱱ ᱩᱱᱠᱩ ᱱᱮᱛᱟ ᱢᱚᱱᱛᱨᱤ ᱠᱚᱣᱟᱜ ᱪᱤᱱᱦᱟᱹ ᱜᱮ ᱟᱨ ᱵᱟᱭ ᱧᱮᱞᱚᱜᱼᱟ᱾ ᱟᱨ ᱚᱱᱟ ᱠᱚ ᱟᱹᱛᱩ ᱴᱚᱞᱟ ᱨᱮᱱ ᱟᱹᱫᱤᱢ ᱠᱚ ᱴᱷᱮᱱ ᱱᱚᱣᱟ ᱠᱩᱠᱢᱩ ᱠᱟᱱᱟ ᱱᱟᱯᱟᱭ ᱧᱩ ᱫᱟᱜ ᱨᱮᱱᱟᱜ ᱵᱚᱱᱫᱮᱡ ᱥᱟᱶᱛᱮ ᱱᱟᱯᱟᱭ ᱰᱟᱦᱟᱨ ᱨᱮᱱᱟᱜ ᱵᱚᱱᱫᱮᱡ ᱫᱚ᱾ ᱟᱨ ᱱᱤᱛ ᱫᱷᱟᱹᱵᱤᱡ ᱛᱮ ᱩᱱᱠᱩ ᱟᱹᱫᱤᱢ ᱠᱚᱣᱟᱜ ᱡᱟᱦᱟᱸ ᱨᱚᱲ ᱢᱮᱱᱟᱜ ᱟᱠᱟᱫᱟ, ᱡᱟᱦᱟᱸ ᱟᱨᱫᱟᱥ ᱢᱮᱱᱟᱜ ᱟᱠᱟᱫᱟ, ᱩᱱᱠᱩ ᱡᱟᱦᱟᱸ ᱮᱴᱠᱮᱴᱚᱬᱮ ᱨᱮ ᱢᱮᱱᱟᱜ ᱠᱚᱣᱟ, ᱚᱱᱟ ᱱᱤᱛ ᱫᱷᱟᱹᱵᱤᱡ ᱛᱮ ᱢᱮᱫ ᱨᱮ ᱵᱟᱝ ᱰᱷᱟᱝ ᱟᱠᱚ ᱠᱟᱱᱟ ᱯᱨᱚᱥᱟᱥᱚᱱ ᱨᱮᱱ ᱦᱚᱲ ᱠᱚ᱾ ᱡᱟᱦᱟᱸ ᱠᱷᱟᱹᱛᱤᱨ ᱛᱮ ᱟᱹᱰᱤ ᱫᱷᱟᱣ ᱪᱤᱴᱷᱤ ᱥᱟᱠᱟᱢ ᱮᱢ ᱠᱟᱛᱮ, ᱟᱹᱰᱤ ᱫᱷᱟᱣ ᱞᱟᱹᱭ ᱠᱟᱛᱮ ᱨᱮᱦᱚᱸ ᱱᱤᱛ ᱫᱷᱟᱹᱵᱤᱡ ᱛᱮ ᱱᱚᱝᱠᱟᱱ ᱮᱴᱠᱮᱴᱚᱬᱮ ᱩᱱᱠᱩᱣᱟᱜ ᱵᱟᱝ ᱥᱚᱞᱦᱮᱜ ᱠᱟᱱᱟ᱾ ᱟᱨ ᱱᱚᱝᱠᱟᱱᱟᱜ ᱟᱹᱛᱩ ᱴᱚᱞᱟ ᱫᱚ ᱵᱷᱟᱨᱚᱛ ᱫᱤᱥᱚᱢ ᱨᱮ ᱯᱟᱞᱮ ᱯᱮᱨᱮᱡ ᱜᱤᱰᱤ ᱟᱠᱟᱱᱟ᱾ ᱱᱤᱛᱚᱜ ᱧᱮᱞ ᱛᱮᱱᱟᱜ, ᱥᱚᱨᱠᱟᱨ ᱯᱟᱦᱴᱟ ᱠᱷᱚᱱ, ᱯᱨᱚᱥᱟᱥᱚᱱ ᱯᱟᱦᱴᱟ ᱠᱷᱚᱱ ᱱᱩᱠᱩ ᱟᱹᱫᱤᱢ ᱠᱚᱣᱟᱜ ᱮᱴᱠᱮᱴᱚᱬᱮ ᱛᱤᱥ ᱠᱚ ᱥᱚᱞᱦᱮᱭᱮᱫᱟ᱾ ᱧᱮᱞᱟᱵᱚᱱ ᱛᱮᱦᱮᱧᱟᱜ ᱟᱨᱦᱚᱸ ᱮᱴᱟᱜ ᱠᱷᱚᱵᱚᱨ᱾ ᱳᱭᱮᱥᱴ ᱵᱮᱝᱜᱚᱞ ᱯᱚᱱᱚᱛ ᱦᱩᱜᱽᱞᱤ ᱦᱚᱱᱚᱛ ᱫᱷᱩᱱᱤᱭᱟᱠᱷᱟᱞᱤ ᱵᱚᱱᱚᱛ ᱨᱮᱱᱟᱜ ᱪᱟᱝᱠᱩᱲᱤ ᱟᱹᱛᱩ ᱨᱮ ᱡᱟᱣ ᱥᱮᱨᱢᱟ ᱜᱮ ᱥᱟᱱᱛᱟᱲ ᱥᱚᱢᱟᱡᱽ ᱨᱮᱱ ᱦᱚᱲ ᱠᱚ ᱯᱷᱟᱹᱜᱩᱱ ᱢᱩᱞᱩᱜ 5 ᱢᱟᱦᱟ ᱠᱷᱚᱱ ᱮᱛᱚᱦᱚᱵ ᱠᱟᱛᱮ ᱠᱩᱱᱟᱹᱢᱤ ᱫᱷᱟᱹᱵᱤᱡ ᱛᱮ ᱟᱹᱰᱤ ᱡᱟᱠ ᱡᱚᱢᱚᱠ ᱥᱟᱞᱟᱜ ᱵᱟᱦᱟ ᱵᱚᱸᱜᱟ ᱵᱩᱨᱩ ᱫᱚᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ᱾ ᱢᱮᱱᱠᱷᱟᱱ ᱱᱮᱥ ᱫᱚ ᱱᱟᱭᱠᱮ ᱵᱟᱵᱟᱣᱟᱜ ᱦᱚᱲᱢᱚ ᱱᱟᱯᱟᱭ ᱵᱟᱹᱱᱩᱜ ᱠᱷᱟᱹᱛᱤᱨ ᱛᱮ ᱛᱮᱦᱮᱧ ᱞᱮᱠᱟᱱ ᱢᱟᱦᱟ ᱢᱟᱹᱦᱤᱛ ᱨᱮ ᱡᱟᱠ ᱡᱚᱢᱚᱠ ᱥᱟᱞᱟᱜ ᱦᱚᱸ ᱠᱚ ᱵᱚᱸᱜᱟ ᱵᱩᱨᱩ ᱠᱟᱹᱢᱤ ᱦᱚᱨᱟ ᱠᱚ ᱥᱟᱹᱦᱤ ᱡᱩᱦᱤ ᱠᱮᱫᱟ, ᱡᱟᱦᱟᱸ ᱠᱷᱟᱹᱛᱤᱨ ᱟᱹᱛᱩ ᱜᱟᱶᱞᱟ ᱥᱟᱶᱛᱮ ᱯᱮᱲᱟ ᱯᱟᱹᱣᱲᱟᱹ ᱠᱚᱦᱚᱸ ᱨᱟᱹᱥᱠᱟᱹ ᱥᱟᱞᱟᱜ ᱨᱟᱹᱥᱠᱟᱹ ᱨᱚᱢᱚᱡᱽ ᱠᱮᱫᱟ ᱠᱚ᱾ ᱱᱚᱰᱮ ᱛᱮᱦᱮᱧ ᱵᱚᱸᱜᱟ ᱵᱩᱨᱩ ᱢᱟᱫᱽᱫᱷᱚᱢ ᱛᱮ ᱟᱞᱮᱭᱟᱜ ᱱᱚᱰᱮ ᱥᱳᱲᱮ ᱦᱩᱭᱩᱜ ᱠᱟᱱᱟ᱾ ᱥᱳᱲᱮ ᱯᱩᱲᱥᱤ ᱦᱚᱲ ᱠᱚ ᱡᱚᱢ ᱠᱚ ᱦᱤᱡᱩᱜᱼᱟ, ᱵᱟ ᱟᱞᱮᱨᱮᱱ ᱟᱛᱳ ᱜᱟᱛᱟᱠ ᱡᱷᱚᱛᱚ ᱠᱚᱞᱮ ᱡᱚᱢ ᱦᱟᱹᱴᱤᱧᱟ᱾ ᱡᱟᱶᱟᱭ ᱜᱚᱢᱠᱮ ᱠᱚ, ᱠᱩᱲᱤ ᱜᱤᱫᱽᱨᱟᱹ ᱠᱚ, ᱥᱟᱱᱟᱢ ᱠᱚᱞᱮ ᱱᱮᱣᱛᱟ ᱟᱹᱜᱩ ᱟᱠᱟᱫ ᱠᱚᱣᱟ, ᱥᱟᱱᱟᱢ ᱠᱚᱜᱮ ᱠᱚ ᱡᱚᱢ ᱦᱟᱹᱴᱤᱧ ᱛᱟᱞᱮᱭᱟ ᱟᱞᱮᱭᱟᱜ ᱱᱚᱣᱟ ᱥᱳᱲᱮ᱾ ᱟᱨ ᱱᱤᱭᱟᱹᱜᱮ ᱱᱮᱦᱚᱨᱤᱧ ᱫᱚᱦᱚᱭᱟ, ᱟᱵᱚᱨᱮᱱ ᱡᱟᱦᱟᱸᱭ ᱥᱟᱱᱛᱟᱲ ᱵᱚᱭᱦᱟ ᱢᱤᱥᱨᱟ ᱠᱚ ᱵᱟ ᱟᱵᱚᱨᱮᱱ ᱟᱹᱫᱤᱵᱟᱹᱥᱤ ᱥᱚᱢᱯᱨᱚᱫᱟᱭ ᱡᱟᱦᱟᱸᱭ ᱠᱚ ᱢᱮᱱᱟᱜ ᱠᱚᱣᱟ, ᱱᱚᱣᱟ ᱯᱷᱟᱹᱜᱩᱱ ᱯᱩᱨᱱᱤᱢᱟ ᱨᱮ ᱡᱮᱱᱚ ᱟᱵᱚᱣᱟᱜ ᱱᱚᱣᱟ ᱵᱟᱦᱟ ᱯᱚᱨᱚᱵᱽ ᱵᱚᱱ ᱛᱮᱭᱟᱨ ᱫᱟᱲᱮᱭᱟᱜ ᱢᱟ᱾ ᱟᱵᱚ ᱥᱟᱱᱛᱟᱲ ᱥᱚᱢᱟᱡᱽ ᱨᱮ ᱟᱹᱰᱤ ᱜᱚᱴᱟᱝ ᱵᱚᱸᱜᱟ ᱵᱩᱨᱩ ᱟᱹᱰᱤ ᱨᱚᱠᱚᱢ ᱢᱮᱱᱟᱜ ᱠᱚᱛᱟ ᱵᱚᱱᱟ᱾ ᱪᱟᱸᱫᱚ ᱠᱤ ᱪᱟᱸᱫᱚ ᱵᱚᱸᱜᱟ ᱵᱩᱨᱩ ᱦᱚᱸᱵᱚᱱ ᱮᱦᱚᱵ ᱜᱮᱭᱟ᱾ ᱮᱱᱠᱷᱟᱱ ᱟᱵᱚ ᱫᱚᱵᱚᱱ ᱱᱚᱰᱮ ᱪᱤᱱᱟᱹᱜᱚᱲ ᱟᱛᱳ ᱨᱮ ᱥᱟᱢᱴᱟᱣ ᱜᱮ ᱦᱩᱭ ᱠᱟᱱᱟ, ᱥᱟᱯᱲᱟᱣ ᱦᱩᱭ ᱠᱟᱱᱟ ᱵᱟᱦᱟ ᱟᱨ ᱢᱟᱜ ᱢᱚᱬᱮ᱾ ᱵᱟᱦᱟ ᱫᱚ ᱵᱟᱹᱭᱥᱟᱹᱠᱷ ᱵᱚᱸᱜᱟ ᱠᱷᱚᱱ ᱮᱦᱚᱵᱚᱜ ᱜᱮᱭᱟ᱾ ᱮᱱᱠᱷᱟᱱ ᱱᱚᱣᱟ ᱟᱛᱳ ᱨᱮ ᱢᱤᱫᱴᱟᱝ ᱟᱹᱰᱤ ᱯᱩᱨᱩᱫᱷᱩᱞ ᱟᱜᱟᱱ ᱦᱟᱲᱟᱢ ᱮᱠᱷᱚᱱ ᱠᱟᱹᱴᱤᱡ ᱨᱩᱣᱟᱹ ᱟᱡᱟᱨ ᱨᱮ ᱯᱟᱲᱟᱣ ᱟᱠᱟᱱ ᱠᱷᱟᱹᱛᱤᱨ ᱛᱮ ᱡᱟᱭᱜᱟ ᱮᱠᱷᱚᱱ ᱫᱚ ᱛᱟᱲᱟᱢ ᱵᱟᱲᱟ ᱫᱟᱲᱮᱭᱟᱜ ᱠᱟᱱᱟ᱾ ᱚᱱᱟ ᱦᱚᱛᱮᱡ ᱛᱮ ᱯᱷᱟᱹᱜᱩᱱ ᱵᱚᱸᱜᱟ ᱫᱚ ᱵᱟᱝ ᱦᱩᱭ ᱜᱟᱱ ᱠᱟᱱᱟ᱾ ᱟᱫᱚ ᱚᱱᱟ ᱟᱫᱚ ᱪᱟᱹᱛ ᱵᱚᱸᱜᱟ ᱪᱟᱵᱟᱜ ᱠᱟᱱ ᱠᱷᱟᱹᱛᱤᱨ ᱛᱮ ᱟᱫᱚ ᱦᱚᱸᱜᱼᱚᱭ ᱪᱟᱹᱛ ᱵᱚᱸᱜᱟ ᱥᱮᱥ ᱥᱮᱥ ᱨᱮ ᱱᱚᱣᱟ ᱵᱟᱦᱟ ᱠᱟᱹᱢᱤ ᱫᱚ ᱮᱦᱚᱵ ᱟᱠᱟᱱ ᱛᱟᱵᱚᱱᱟ᱾ ᱥᱟᱱᱛᱟᱲ ᱥᱚᱢᱟᱡᱽ ᱠᱚ ᱡᱷᱚᱛᱚ ᱜᱮᱵᱚᱱ ᱵᱟᱲᱟᱭ ᱜᱮᱭᱟ, ᱟᱵᱚ ᱵᱚᱱ ᱵᱟᱦᱟᱜᱼᱟ, ᱵᱟᱦᱟ ᱫᱚ ᱪᱮᱫ ᱞᱮᱠᱟ ᱵᱚᱱ ᱵᱟᱦᱟᱜᱼᱟ, ᱪᱮᱞᱮ ᱪᱮᱞᱮ ᱠᱚ ᱵᱚᱸᱜᱟ ᱠᱚᱠᱚ ᱢᱮᱱᱟᱜ ᱠᱚᱛᱟ ᱵᱚᱱᱟ᱾ ᱟᱵᱚ ᱥᱟᱱᱟᱢ ᱠᱚᱵᱚᱱ ᱵᱟᱲᱟᱭ ᱜᱮᱭᱟᱵᱚᱱ, ᱢᱟᱨᱟᱝ ᱵᱩᱨᱩ, ᱡᱚᱦᱟᱨ ᱜᱚᱸᱥᱟᱭ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱠᱚ, ᱟᱨᱦᱚᱸ ᱮᱢᱟᱱ ᱮᱢᱟᱱ ᱠᱚᱜᱮ ᱢᱮᱱᱟᱜ ᱠᱚᱣᱟ᱾ ᱮᱱᱠᱷᱟᱱ ᱱᱚᱣᱟ ᱫᱚ ᱥᱟᱱᱟᱢ ᱫᱤᱥᱚᱢ ᱨᱮᱱᱟᱜ ᱟᱵᱚ ᱥᱟᱱᱛᱟᱲ ᱠᱚᱣᱟᱜ ᱜᱮ ᱠᱟᱱᱟ᱾ ᱱᱚᱣᱟ ᱫᱚ ᱮᱠᱟᱞ ᱜᱮ ᱱᱚᱣᱟ ᱪᱤᱲᱱᱟᱜᱚᱲ ᱠᱚᱧᱪᱤᱵᱮᱲ ᱟᱹᱛᱩ ᱨᱮᱱᱟᱜ ᱫᱚ ᱠᱟᱛᱷᱟ ᱵᱟᱝ ᱠᱟᱱᱟ᱾ ᱛᱚᱵᱮ ᱢᱤᱫᱴᱟᱝ ᱠᱟᱛᱷᱟ ᱦᱩᱭᱩᱜ ᱠᱟᱱ ᱛᱟᱵᱚᱱᱟ, ᱟᱵᱚ ᱱᱚᱜᱼᱚ ᱱᱟ ᱡᱮ ᱱᱚᱜᱼᱚᱭ ᱡᱮ ᱟᱵᱚᱱ ᱵᱟᱦᱟᱜ ᱠᱟᱱᱟ ᱵᱚᱱ ᱥᱮᱵᱚᱱ ᱢᱟᱜ ᱢᱚᱬᱮᱜ ᱠᱟᱱᱟ, ᱱᱤᱭᱟᱹ ᱵᱟᱦᱟ ᱠᱚ ᱡᱩᱫᱤ ᱟᱵᱚ ᱴᱷᱤᱠ ᱱᱤᱨᱫᱤᱥᱴᱚ ᱫᱤᱱ ᱠᱚᱛᱮ ᱵᱚᱱ ᱟᱵᱚ ᱵᱚᱱ ᱠᱚᱨᱟᱣ ᱫᱟᱲᱮᱭᱟᱜ ᱠᱷᱟᱱ, ᱱᱚᱣᱟ ᱜᱮ ᱟᱭᱴᱤᱵᱤ ᱩᱱᱠᱩ ᱴᱷᱮᱱ ᱟᱨᱫᱟᱥ ᱢᱮᱱᱟᱜ ᱛᱟᱵᱚᱱᱟ᱾ ᱮᱱᱠᱷᱟᱱ ᱪᱮᱫᱟᱜ ᱥᱮ ᱵᱟᱝ ᱢᱤᱫ ᱫᱷᱟᱣ ᱛᱮ ᱡᱩᱫᱤ ᱱᱚᱣᱟ ᱯᱚᱨᱚᱵᱽ ᱠᱚ ᱥᱮ ᱱᱚᱜᱼᱚ ᱱᱟ ᱵᱟᱦᱟ ᱯᱩᱡᱟᱹ ᱠᱚᱵᱚᱱ ᱟᱵᱚ ᱵᱚᱱ ᱠᱚᱨᱟᱣ ᱫᱟᱲᱮᱭᱟᱜ ᱠᱷᱟᱱ, ᱛᱟᱦᱚᱞᱮ ᱥᱚᱨᱠᱟᱨ ᱢᱤᱫᱴᱟᱝ ᱜᱷᱳᱥᱚᱱᱟ ᱠᱚ ᱮᱢᱟᱭᱟ, ᱟᱵᱚᱣᱟᱜ ᱚᱱᱟ ᱪᱷᱩᱴᱤ ᱠᱚᱵᱚᱱ ᱧᱟᱢᱟ᱾ ᱮᱱᱠᱷᱟᱱ ᱟᱵᱚ ᱚᱱᱟ ᱢᱤᱫᱴᱟᱝ ᱪᱷᱩᱴᱤ ᱨᱮᱜᱮ ᱥᱟᱱᱟᱢ ᱫᱤᱥᱚᱢ ᱦᱚᱲ ᱠᱚ ᱚᱱᱟ ᱯᱩᱡᱟᱹ ᱠᱚᱫᱚ ᱵᱚᱱ ᱠᱚᱨᱟᱣ ᱫᱟᱲᱮᱭᱟᱜᱼᱟ᱾ ᱡᱷᱟᱲᱠᱷᱚᱸᱰ ᱜᱳᱰᱰᱟ ᱦᱚᱱᱚᱛ ᱨᱟᱡᱽᱢᱚᱦᱚᱞ ᱠᱳᱞ ᱯᱚᱨᱤᱭᱳᱡᱽᱱᱟ ᱨᱮᱱᱟᱜ ᱥᱩᱨ ᱵᱷᱮᱨᱮᱱᱰᱟ ᱨᱮ ᱦᱚᱞᱟ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱦᱟᱜ ᱢᱩᱴᱷᱟᱹᱱ ᱠᱚ ᱩᱰᱷᱟᱹᱣ ᱥᱟᱹᱜᱩᱱ ᱠᱮᱫᱟ᱾ ᱵᱷᱮᱨᱮᱱᱰᱟ ᱟᱹᱛᱩ ᱨᱮ ᱟᱹᱰᱤ ᱜᱟᱱ ᱦᱚᱲ ᱠᱚ ᱡᱟᱣᱨᱟ ᱞᱮᱱᱟ ᱟᱨ ᱵᱚᱸᱜᱟ ᱵᱩᱨᱩ ᱠᱟᱛᱮ ᱢᱩᱴᱷᱟᱹᱱ ᱠᱚ ᱩᱰᱷᱟᱹᱣ ᱥᱟᱹᱜᱩᱱ ᱟᱠᱟᱫᱟ᱾ ᱱᱚᱣᱟ ᱢᱩᱴᱷᱟᱹᱱ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱟᱹᱰᱤ ᱦᱚᱲ ᱮᱱᱮᱡ ᱥᱮᱨᱮᱧ ᱛᱟᱞᱟᱛᱮ ᱵᱤᱨ ᱵᱟᱱᱴᱟ ᱠᱚ ᱧᱩᱢ ᱦᱟᱞᱟᱝ ᱠᱮᱫ ᱠᱤᱱᱟ᱾ ᱚᱱᱟ ᱟᱹᱛᱩ ᱨᱮᱱ ᱞᱚᱠᱷᱚᱱ ᱴᱩᱰᱩ ᱞᱟᱹᱭ ᱟᱠᱟᱫᱟᱭ ᱡᱮ ᱵᱤᱨ ᱵᱟᱱᱴᱟ ᱛᱟᱹᱠᱤᱱᱟᱜ ᱢᱩᱴᱷᱟᱹᱱ ᱛᱷᱟᱯᱚᱱ ᱦᱩᱭ ᱮᱱᱟ᱾ ᱱᱚᱣᱟ ᱨᱮ ᱢᱤᱫᱴᱟᱝ ᱜᱮ ᱡᱚᱥ ᱡᱮ ᱟᱵᱚ ᱦᱚᱸ ᱟᱵᱚᱣᱟᱜ ᱥᱟᱶᱛᱟ ᱞᱟᱦᱟ ᱥᱮᱫ ᱤᱫᱤ ᱞᱟᱹᱜᱤᱫ ᱠᱩᱨᱩᱢᱩᱴᱩ ᱦᱩᱭᱩᱜ ᱛᱟᱵᱚᱱᱟ ᱱᱩᱠᱤᱱ ᱞᱮᱠᱟᱜᱮ᱾ आज हम लोग यहाँ एकत्रित हुए हैं इस विशेष बात को लेकर के। हम लोगों का कई दिनों से, बहुत दिनों से यह प्रयास रहा है कि राजमहल प्रोजेक्ट को ज़मीन नहीं देना है और हमारे इसके संस्थापक जो सिद्धू कान्हू हैं, जिन्होंने इस ज़मीन की रक्षा के लिए, आदिवासियों की सारी ज़मीन की रक्षा के लिए अपनी कुर्बानी दी थी, उनके जन्म दिवस के अवसर पर आज उनका ये अनावरण करके हम लोग उनके रास्ते पर चलने के लिए आए हुए हैं, क्योंकि हम लोगों को इसी ज़मीन के आधार पर ही जीना है, गुजरना है। हमारे बाप दादे का दिया हुआ ये सबसे बड़ी संपत्ति है, हमें हाथ से नहीं निकलने देना है। इस लेकर के हमारे बीच जो कानूनी प्रावधान है कि संथाल परगना में इसके लिए एसपीटी एक्ट बना, इसके तहत आदिवासियों का ज़मीन ना तो खरीद है ना बिक्री है। उसी कानून के आधार पर हम लोग आज चल रहे हैं और उसी की बात को समझाने के लिए तमाम भाइयों के बीच बातों का विचार विमर्श के लिए हम लोग एकत्रित हुए हैं, क्योंकि हमारे बहुत से भाई बहन को नहीं मालूम है कि सरकार हमारे लिए क्या कानून बनाई है। सिद्धू कान्हू जो बनाए हैं, 11 अप्रैल को आज पूजा, इसका जन्मदिन, ये बहुत दिल और कोशिश करके वो आगे बढ़ने के लिए हम कोशिश करना है। कितना आदमी जल जंगल वीर शहीद सिद्धू कान्हू वो बचाने के लिए जो आदमी आदिवासी उन सब आगे बढ़ेंगे। ᱧᱮᱞᱟᱵᱚᱱ ᱛᱮᱦᱮᱧᱟᱜ ᱟᱨᱦᱚᱸ ᱮᱴᱟᱜ ᱠᱷᱚᱵᱚᱨ᱾ ᱩᱲᱤᱥᱥᱟ ᱯᱚᱱᱚᱛ ᱡᱟᱡᱽᱯᱩᱨ ᱦᱚᱱᱚᱛ ᱨᱮᱱᱟᱜ ᱡᱟᱦᱮᱨ ᱟᱭᱳ ᱚᱞ ᱤᱛᱩᱱ ᱟᱥᱲᱟ ᱨᱮ ᱟᱥᱮᱠᱟ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱦᱚᱨᱟ ᱪᱟᱞᱟᱜ ᱠᱟᱱᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱫᱟᱨᱟᱭ ᱠᱟᱱ 2025 ᱥᱟᱹᱦᱤᱛ ᱛᱮ 100 ᱥᱮᱨᱢᱟ ᱯᱩᱨᱟᱹᱜᱼᱟ ᱚᱞᱪᱤᱠᱤ ᱛᱮᱭᱟᱨ ᱨᱮᱱᱟᱜ᱾ ᱟᱨ ᱚᱱᱟ ᱠᱷᱟᱹᱛᱤᱨ ᱜᱮ ᱞᱮᱛᱟᱲ ᱜᱮ ᱟᱯᱱᱟᱨᱟᱜ ᱡᱟᱱᱟᱢ ᱯᱟᱹᱨᱥᱤ ᱛᱮ ᱥᱟᱱᱟᱢ ᱠᱚ ᱥᱮᱪᱮᱫ ᱦᱚᱪᱚ ᱨᱮᱱᱟᱜ ᱠᱩᱨᱩᱢᱩᱴᱩ ᱨᱮ ᱢᱮᱱᱟᱜ ᱠᱚᱣᱟ ᱜᱚᱱᱚᱴᱷᱚᱱ ᱥᱟᱶᱛᱮ ᱚᱱᱚᱞᱤᱭᱟᱹ ᱚᱱᱚᱲᱦᱤᱭᱟᱹ ᱠᱚᱦᱚᱸ᱾ ᱵᱟᱰᱟᱭ ᱟᱠᱟᱱᱟ, ᱱᱚᱣᱟ ᱤᱛᱩᱱ ᱟᱥᱲᱟ ᱨᱮᱫᱚ 56 ᱜᱚᱴᱟᱝ ᱪᱮᱪᱮᱫᱤᱭᱟᱹ ᱢᱮᱱᱟᱜ ᱟᱠᱟᱫ ᱠᱚᱣᱟ᱾ ᱟᱥᱟᱢ ᱯᱚᱱᱚᱛ ᱰᱩᱵᱽᱨᱤ ᱦᱚᱱᱚᱛ ᱵᱤᱞᱟᱥᱤᱯᱟᱲᱟ ᱨᱮᱱᱟᱜ ᱥᱚᱯᱛᱚᱜᱨᱟᱢ ᱵᱷᱮᱞᱟᱠᱳᱵᱟ ᱟᱹᱛᱩ ᱨᱮᱱ ᱦᱚᱲ ᱠᱚ ᱛᱮᱦᱮᱧ ᱥᱚᱨᱠᱟᱨ ᱵᱤᱨᱩᱫᱽ ᱨᱮ ᱨᱟᱹᱜᱤ ᱠᱚ ᱥᱚᱫᱚᱨ ᱠᱮᱫᱟ, ᱪᱮᱫᱟᱜ ᱥᱮ ᱩᱱᱠᱩᱣᱟᱜ ᱜᱟᱰᱟ ᱨᱮ ᱥᱚᱨᱠᱟᱨᱤ ᱞᱮᱠᱟᱛᱮ ᱵᱨᱤᱡᱽ ᱨᱮᱱᱟᱜ ᱵᱚᱱᱫᱮᱡ ᱵᱟᱹᱱᱩᱜᱼᱟ, ᱡᱟᱦᱟᱸ ᱠᱷᱟᱹᱛᱤᱨ 20,000 ᱠᱷᱚᱱ ᱦᱚᱸ ᱡᱟᱹᱥᱛᱤ ᱢᱟᱹᱱᱢᱤ ᱚᱱᱟ ᱠᱟᱴ ᱨᱮᱱᱟᱜ ᱵᱨᱤᱡᱽ ᱛᱮ ᱫᱤᱱ ᱜᱮᱠᱚ ᱯᱟᱨᱚᱢᱚᱜ ᱠᱟᱱᱟ᱾ ᱟᱨ ᱚᱱᱟ ᱛᱮᱜᱮ ᱟᱹᱛᱩ ᱦᱚᱲᱟᱜ ᱢᱮᱱ ᱩᱥᱟᱹᱨᱟ ᱥᱟᱺᱦᱤᱡ ᱵᱨᱤᱡᱽ ᱵᱮᱱᱟᱣ ᱨᱮᱱᱟᱜ ᱵᱚᱱᱫᱮᱡ ᱦᱟᱛᱟᱣ ᱦᱩᱭᱩᱜ ᱢᱟ ᱥᱚᱨᱠᱟᱨ ᱯᱟᱦᱴᱟ ᱠᱷᱚᱱ᱾ যে মানুহবিলাক যেতিয়া বাৰিষা কাল যেতিয়া হয়, বৰষুণ যেতিয়া পৰে, পানী যেতিয়া বাঢ়ি যায়, তেতিয়া এই ব্ৰিজখন, বাঁহৰ ব্ৰিজখন ভাঙি যায় আৰু তাৰ পিছতে মানুহবিলাক যাতায়াতৰ বাবে একদম যমৰ যাতনা ভুগিব লগা হয় এইখন গাঁৱৰ মানুহে। এইখন আপোনালোকে ইতিমধ্যে দেখিছে সংকোষ নদীৰ ওপৰত ভেলাকোবা দ্বিতীয় খণ্ডৰ প্ৰথম খণ্ড গাঁৱৰ মানুহে এইখন দলঙেদি অহা যোৱা কৰিব লগা হয়। 6 মাহ দলং থাকে আৰু বাকী 6 মাহ দলং নাথাকে। যি সময়ত এই দলংখন বৰ্তমানে আছে, দুদিন পিছত এইটো বাঁহৰ দলং হয়, একেবাৰে কমজুৰি দলং হয়। বাইক এটা অহা যোৱা কৰোঁতে ভয় লাগে, দলংখন এনেকৈ কঁপি থাকে। আমাৰ বাঁহৰ কামি যিবিলাক আছে, দুদিন পিছত ভাঙি যাব। ভাঙি যোৱাৰ পিছে পিছে মানুহৰ ভৰি, কামি ভাঙি ভিতৰত সোমাই যায়, কেতিয়াবা চাইকেলৰ চকা সোমাই যায়, কেতিয়াবা বাইকৰ চকা সোমাই যায় আৰু কেতিয়াবা এনেকৈ মানুহে দলঙৰ পৰা পানীত পৰি মানুহে মৃত্যুক সাৱটি ল'ব লগা হয়। আমাৰ নতুন কোনো কথা নহয় এনেকুৱা। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾